ᱡᱚᱦᱟᱨ ᱜᱮ, ᱟᱯᱮ ᱠᱚ ᱛᱟᱞᱟᱨᱮ ᱛᱮᱦᱮᱧ ᱢᱤᱫᱴᱮᱡ ᱵᱷᱤᱰᱤᱭᱳ ᱟᱛᱮᱧ ᱥᱮᱴᱮᱨ ᱠᱟᱱᱟ᱾ ᱱᱤᱭᱟᱹ ᱫᱚ ᱪᱮᱫ ᱠᱟᱱᱟ? ᱥᱟᱱᱛᱟᱞᱤ ᱯᱟᱲᱦᱟᱜ ᱚᱠᱟ ᱞᱮᱠᱟ ᱵᱚᱱ ᱪᱮᱫᱟ, ᱚᱞᱪᱤᱠᱤ᱾ ᱛᱚ ᱯᱟᱨᱴ 1 ᱪᱮᱫ ᱞᱮᱠᱟᱧ ᱨᱚᱲᱟ? ᱚ ᱚᱛ, ᱚᱛ, ᱚ ᱚᱠ, ᱚᱠ, ᱚ ᱚᱝ, ᱚᱝ, ᱚ ᱚᱞ ᱪᱮᱫ ᱦᱩᱭᱱᱟ? ᱚᱞ᱾ ᱚ ᱟᱠ, ᱚᱠ, ᱚ ᱟᱪ, ᱚᱪ, ᱚ ᱟᱢ, ᱚᱢ, ᱚ ᱟᱣ, ᱚ᱾ ᱚ ᱤᱥ, ᱚᱥ, ᱚ ᱤ, ᱚ, ᱚ ᱤᱧ, ᱚᱧ, ᱚ ᱤᱨ, ᱚᱨ, ᱚ ᱩᱪ, ᱚᱪ, ᱚ ᱩᱛ, ᱚᱛ, ᱚ ᱩᱲ, ᱚᱲ, ᱚ ᱩᱭ, ᱚᱭ, ᱚ ᱮᱯ, ᱚᱯ, ᱚ ᱮᱴ, ᱚᱴ, ᱚ ᱮᱱ, ᱚᱱ, ᱚ ᱮᱲ, ᱚᱲ, ᱚ ᱚᱴ, ᱚᱴ, ᱚ ᱚᱯ, ᱚᱯ, ᱚ ᱚᱝ, ᱚᱝ, ᱟᱨ ᱤ᱾ ᱱᱤᱛᱚᱜ ᱫᱚ ᱩᱞᱴᱟᱹᱣ ᱛᱮ, ᱴᱷᱤᱠ ᱜᱮᱭᱟ? ᱱᱤᱭᱟᱹ ᱜᱤᱧ ᱩᱞᱴᱟᱹᱣ ᱮᱫᱟ᱾ ᱚᱛ ᱚ ᱛᱚ, ᱚᱜ ᱚ ᱜᱚ, ᱚᱝ ᱚ ᱝᱚ, ᱚᱞ ᱚ ᱞᱚ, ᱟᱠ ᱚ ᱠᱚ, ᱟᱪ ᱚ ᱡᱚ, ᱟᱢ ᱚ ᱢᱚ, ᱟᱣ ᱚ ᱚ, ᱟᱨ ᱤᱥ ᱚ ᱥᱚ, ᱤ ᱚ ᱦᱚ, ᱤᱧ ᱚ ᱧᱚ, ᱤᱨ ᱚ ᱨᱚ, ᱩᱪ ᱚ ᱪᱚ, ᱩᱫ ᱚ ᱫᱚ, ᱩᱲ ᱚ ᱲᱚ, ᱩᱭ ᱚ ᱭᱚ, ᱮᱯ ᱚ ᱯᱚ, ᱮᱴ ᱚ ᱰᱚ, ᱮᱱ ᱚ ᱱᱚ, ᱮᱲ ᱚ ᱲᱚ᱾ ᱟᱨ ᱱᱤᱭᱟᱹ ᱪᱮᱫ ᱠᱟᱱᱟ? ᱚᱴ ᱚ ᱴᱚ, ᱚᱵ ᱚ ᱵᱚ, ᱚᱝ ᱚ ᱝᱚ, ᱟᱨ ᱤ᱾ ᱱᱤᱭᱟᱹᱴᱟᱝ᱾ ᱱᱤᱛ ᱫᱚ ᱟ ᱨᱮᱭᱟᱜ᱾ ᱟ ᱚᱛ ᱟᱛ, ᱟ ᱚᱠ ᱟᱠ, ᱟ ᱚᱝ ᱟᱝ, ᱟ ᱚᱞ ᱪᱮᱫ ᱠᱟᱱᱟ? ᱟᱞ᱾ ᱟ ᱟᱠ ᱪᱮᱫ ᱦᱩᱭᱱᱟ? ᱟᱠ᱾ ᱟ ᱟᱪ ᱟᱪ, ᱟ ᱟᱢ ᱟᱢ, ᱟ ᱟᱣ ᱦᱩᱭᱱᱟ ᱟᱣ, ᱟ ᱤᱥ ᱟᱥ, ᱟ ᱤ ᱟ, ᱟ ᱤᱧ ᱟᱧ, ᱟ ᱤᱨ ᱟᱨ, ᱟ ᱩᱪ ᱪᱮᱫ ᱠᱟᱱᱟ? ᱟᱪ, ᱟ ᱩᱛ ᱟᱛ, ᱟ ᱩᱲ ᱟᱲ, ᱟ ᱩᱭ ᱟᱭ, ᱟ ᱮᱯ ᱟᱯ, ᱟ ᱮᱴ ᱟᱴ, ᱟ ᱮᱱ ᱟᱱ, ᱟ ᱮᱲ ᱟᱲ, ᱚᱛ ᱟ ᱛᱟ, ᱚᱜ ᱟ ᱜᱟ, ᱚᱝ ᱟ ᱝᱟ, ᱚᱞ ᱟ ᱞᱟ, ᱟᱠ ᱟ ᱠᱟ, ᱟᱭ ᱟ ᱡᱟ, ᱟᱢ ᱟ ᱢᱟ, ᱟᱣ ᱟ ᱣᱟ, ᱤᱥ ᱟ ᱥᱟ, ᱤ ᱟ ᱦᱟ, ᱤᱧ ᱟ ᱧᱟ, ᱤᱨ ᱟ ᱨᱟ, ᱩᱪ ᱟ ᱪᱟ, ᱩᱫ ᱟ ᱫᱟ, ᱩᱲ ᱟ ᱲᱟ, ᱩᱭ ᱟ ᱭᱟ, ᱮᱯ ᱟ ᱯᱟ, ᱮᱴ ᱟ ᱰᱟ, ᱮᱱ ᱟ ᱱᱟ, ᱮᱲ ᱟ ᱲᱟ, ᱚᱴ ᱟ ᱴᱟ, ᱚᱵ ᱟ ᱵᱟ, ᱚᱝ ᱟ ᱝᱟ, ᱟᱨ ᱤ᱾ ᱱᱤᱛᱚᱜ ᱱᱤᱭᱟᱹᱴᱟᱝ ᱤ ᱨᱮᱭᱟᱜ᱾ ᱤ ᱚᱛ ᱤᱛ, ᱤ ᱚᱠ ᱤᱠ, ᱤ ᱚᱝ ᱤᱝ, ᱤ ᱚᱞ ᱤᱞ, ᱤ ᱟᱠ ᱤᱠ, ᱤ ᱟᱭ ᱤᱪ, ᱤ ᱟᱢ ᱤᱢ, ᱤ ᱟᱣ ᱤᱣ, ᱤ ᱤᱥ ᱤᱥ, ᱤ ᱤ ᱤ, ᱤ ᱤᱧ ᱤᱧ, ᱤ ᱤᱨ ᱤᱨ, ᱤ ᱩᱪ ᱤᱪ, ᱤ ᱩᱛ ᱤᱛ, ᱤ ᱩᱲ ᱤᱲ, ᱤ ᱩᱭ ᱤᱭ, ᱤ ᱮᱯ ᱤᱯ, ᱤ ᱚᱴ ᱤᱴ, ᱤ ᱚᱱ ᱤᱱ, ᱤ ᱚᱲ ᱤᱲ, ᱤ ᱚᱴ ᱤᱴ, ᱤ ᱚᱯ ᱤᱯ, ᱤ ᱚᱝ ᱤᱝ, ᱟᱨ ᱤ᱾ ᱱᱤᱛᱚᱜ ᱪᱮᱫ ᱠᱟᱱᱟ? ᱚᱛ ᱤ ᱛᱤ, ᱚᱜ ᱤ ᱜᱤ, ᱚᱝ ᱤ ᱝᱤ, ᱟᱨ ᱚᱞ ᱤ ᱞᱤ, ᱟᱜ ᱤ ᱠᱤ, ᱟᱭ ᱤ ᱡᱤ, ᱟᱢ ᱤ ᱢᱤ, ᱟᱣ ᱤ ᱤ, ᱟᱨ ᱤᱥ ᱤ ᱥᱤ, ᱤ ᱤ ᱦᱤ, ᱤᱧ ᱤ ᱧᱤ, ᱤᱨ ᱤ ᱨᱤ, ᱩᱪ ᱤ ᱪᱤ, ᱩᱫ ᱤ ᱫᱤ, ᱩᱲ ᱤ ᱲᱤ, ᱩᱭ ᱤ ᱭᱤ, ᱮᱯ ᱤ ᱯᱤ, ᱮᱰ ᱤ ᱰᱤ, ᱮᱱ ᱤ ᱱᱤ, ᱮᱲ ᱤ ᱲᱤ, ᱚᱰ ᱤ ᱴᱤ, ᱚᱵ ᱤ ᱵᱤ, ᱚᱝ ᱤ ᱝᱤ, ᱟᱨ ᱤ᱾ ᱪᱟᱵᱟᱭᱮᱱᱟ᱾ ᱦᱮᱸ, ᱛᱟᱯᱚᱨᱮ ᱦᱩᱭᱱᱟ᱾ ᱱᱤᱛ ᱫᱚ ᱮ ᱨᱮᱭᱟᱜ, ᱵᱟᱝ, ᱩ ᱨᱮᱭᱟᱜ᱾ ᱩ ᱚᱛ ᱩᱛ, ᱩ ᱚᱠ ᱩᱠ, ᱩ ᱚᱝ ᱩᱝ, ᱩ ᱚᱞ ᱩᱞ, ᱩ ᱟᱠ ᱩᱠ, ᱩ ᱟᱪ ᱩᱪ, ᱩ ᱟᱢ ᱩᱢ, ᱩ ᱟᱣ ᱩ, ᱩ ᱤᱥ ᱩᱥ, ᱩ ᱤ ᱩ, ᱩ ᱤᱧ ᱩᱧ, ᱩ ᱤᱨ ᱩᱨ, ᱩ ᱟᱪ ᱩᱪ, ᱩ ᱚᱛ ᱩᱛ, ᱩ ᱚᱲ ᱩᱲ, ᱩ ᱚᱭ ᱩᱭ, ᱩ ᱮᱯ ᱩᱯ, ᱩ ᱮᱴ ᱩᱴ, ᱩ ᱮᱱ ᱩᱱ, ᱩ ᱮᱲ ᱩᱲ, ᱩ ᱚᱴ ᱪᱮᱫ ᱠᱟᱱᱟ? ᱩᱴ, ᱩ ᱚᱯ ᱩᱯ, ᱩ ᱚᱝ ᱩᱝ, ᱟᱨ ᱤ᱾ ᱱᱤᱛᱚᱜ ᱧᱮᱞ ᱯᱮ, ᱚᱛ ᱩᱛᱩ, ᱚᱠ ᱩᱜᱩ, ᱚᱝ ᱩᱝᱩ, ᱚᱞ ᱩᱞᱩ᱾ ᱟᱠ ᱩ ᱪᱮᱫ ᱦᱩᱭᱱᱟ? ᱠᱩ᱾ ᱟᱭ ᱩ ᱡᱩ, ᱟᱢ ᱩ ᱪᱮᱫ ᱠᱟᱱᱟ? ᱢᱩ, ᱟᱣ ᱩ ᱩ, ᱤᱥ ᱩ ᱪᱮᱫ ᱠᱟᱱᱟ? ᱥᱩ, ᱤ ᱩ ᱦᱩ, ᱤᱧ ᱩ ᱧᱩ, ᱟᱨ ᱤᱨ ᱩ ᱪᱮᱫ ᱠᱟᱱᱟ? ᱨᱩ, ᱚᱪ ᱩ ᱪᱩ, ᱚᱫ ᱩ ᱫᱩ, ᱚᱲ ᱩ ᱲᱩ, ᱚᱭ ᱩ ᱭᱩ, ᱮᱯ ᱩ ᱯᱩ, ᱮᱰ ᱩ ᱰᱩ, ᱮᱱ ᱩ ᱱᱩ, ᱮᱲ ᱩ ᱲᱩ, ᱚᱴ ᱩ ᱴᱩ, ᱚᱵ ᱩ ᱵᱩ, ᱚᱝ ᱩ ᱝᱩ, ᱟᱨ ᱤ᱾ ᱟᱨᱤᱧ ᱞᱟᱹᱭᱫᱟ ᱱᱤᱛᱚᱜ, ᱮ ᱚᱛ ᱮᱛ, ᱮ ᱚᱠ ᱮᱠ, ᱮ ᱚᱝ ᱮᱝ, ᱮ ᱚᱞ ᱮᱞ, ᱮ ᱟᱠ ᱮᱠ, ᱮ ᱟᱭ ᱮᱪ, ᱮ ᱟᱢ ᱮᱢ, ᱮ ᱟᱣ ᱮᱣ, ᱮ ᱤᱥ ᱮᱥ, ᱮ ᱤ ᱮ, ᱮ ᱤᱧ ᱮᱧ, ᱮ ᱤᱨ ᱮᱨ, ᱮ ᱩᱪ ᱮᱪ, ᱮ ᱩᱫ ᱮᱫ, ᱮ ᱩᱲ ᱮᱲ, ᱮ ᱩᱭ ᱮᱭ, ᱮ ᱚᱵ ᱮᱵ, ᱮ ᱚᱰ ᱮᱰ, ᱮ ᱚᱱ ᱮᱱ, ᱮ ᱚᱲ ᱮᱲ, ᱮ ᱚᱰ ᱮᱰ, ᱮ ᱚᱵ ᱮᱵ, ᱮ ᱚᱝ ᱮᱝ, ᱟᱨ ᱤ᱾ ᱱᱤᱛᱚᱜ ᱧᱮᱞ ᱢᱮ, ᱚᱛ ᱮ ᱛᱮ, ᱚᱜ ᱮ ᱜᱮ, ᱚᱝ ᱮ ᱝᱮ, ᱚᱞ ᱮ ᱞᱮ, ᱟᱜ ᱮ ᱠᱮ, ᱟᱭ ᱮ ᱡᱮ, ᱟᱢ ᱮ ᱢᱮ, ᱟᱣ ᱮ ᱣᱮ, ᱤᱥ ᱮ ᱥᱮ, ᱤ ᱮ ᱦᱮ, ᱤᱧ ᱮ ᱧᱮ, ᱤᱨ ᱮ ᱨᱮ, ᱩᱪ ᱮ ᱪᱮ, ᱩᱫ ᱮ ᱫᱮ, ᱩᱲ ᱮ ᱲᱮ, ᱩᱭ ᱮ ᱭᱮ, ᱮᱯ ᱮ ᱪᱮᱫ ᱠᱟᱱᱟ? ᱯᱮ, ᱮᱰ ᱮ ᱰᱮ, ᱮᱱ ᱮ ᱱᱮ, ᱮᱲ ᱮ ᱲᱮ᱾ ᱛᱟᱦᱚᱞᱮ ᱪᱮᱫ ᱦᱩᱭᱱᱟ? ᱚᱴ ᱮ ᱴᱮ, ᱚᱵ ᱮ ᱵᱮ, ᱚᱝ ᱮ ᱝᱮ, ᱟᱨ ᱤ᱾ ᱛᱟᱨᱯᱚᱨᱮ ᱪᱮᱫ ᱦᱩᱭᱱᱟ? ᱚ ᱚᱛ ᱚᱛ, ᱚ ᱚᱠ ᱚᱠ, ᱚ ᱚᱝ ᱚᱝ, ᱚ ᱚᱞ, ᱚᱞ, ᱚ ᱟᱠ, ᱚᱠ, ᱚ ᱟᱪ, ᱚᱪ, ᱚ ᱟᱢ, ᱚᱢ, ᱚ ᱟᱣ, ᱚ, ᱚ ᱤᱥ, ᱚᱥ, ᱚ ᱤ, ᱚ, ᱚ ᱤᱧ, ᱚᱧ, ᱚ ᱤᱨ, ᱚᱨ, ᱚ ᱩᱪ, ᱚᱪ, ᱚ ᱩᱫ, ᱚᱫ, ᱚ ᱩᱨ, ᱚᱨ, ᱚ ᱩᱭ, ᱚᱭ, ᱚ ᱮᱵ, ᱚᱵ, ᱚ ᱮᱴ, ᱚᱴ, ᱚ ᱮᱱ, ᱚᱱ, ᱚ ᱮᱲ, ᱚᱲ, ᱚ ᱚᱴ ᱪᱮᱫ ᱠᱟᱱᱟ? ᱚᱴ, ᱚ ᱚᱵ, ᱚᱵ, ᱚ ᱚᱝ, ᱚᱝ ᱟᱨ ᱤ, ᱚᱛ, ᱚᱛᱚ, ᱚᱜ, ᱚᱜᱚ, ᱚᱝ, ᱚᱝᱚ, ᱚᱞ, ᱚᱞᱚ, ᱟᱠ, ᱚᱠᱚ, ᱟᱪ, ᱚᱪᱚ, ᱟᱢ, ᱚᱢᱚ, ᱟᱣ, ᱚ, ᱤᱥ, ᱚᱥᱚ, ᱤ, ᱚᱦᱚ, ᱤᱧ, ᱚᱧᱚ, ᱤᱨ, ᱚᱨᱚ, ᱩᱪ, ᱚᱪᱚ, ᱩᱫ, ᱚᱫᱚ, ᱩᱨ, ᱚᱨᱚ, ᱩᱭ, ᱚᱭᱚ, ᱮᱵ, ᱚᱯᱚ, ᱮᱴ, ᱚᱰᱚ, ᱮᱱ, ᱚᱱᱚ, ᱚᱲ, ᱚᱲᱚ᱾ ᱦᱩᱭᱱᱟ᱾ ᱡᱟᱦᱟᱸᱭ ᱜᱮ ᱡᱩᱫᱤ ᱱᱤᱭᱟᱹ ᱵᱷᱤᱰᱤᱭᱳ ᱯᱮ ᱠᱩᱥᱤᱭᱟᱜ ᱠᱟᱱᱟ, ᱞᱟᱭᱤᱠ, ᱠᱚᱢᱮᱱᱴ, ᱥᱮᱭᱟᱨ ᱛᱟᱵᱚᱱ ᱯᱮ᱾ ᱟᱨᱦᱚᱸ ᱱᱮᱠᱥᱴ ᱥᱴᱮᱯ ᱵᱷᱤᱰᱤᱭᱳᱧ ᱟᱹᱜᱩᱭ ᱛᱟᱵᱚᱱᱟ᱾